ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱤᱧ ᱜᱮ ᱨᱟᱵᱤᱞᱟᱞ ᱦᱟᱸᱥᱫᱟ ᱟᱨ ᱨᱟᱵᱤᱞᱟᱞ ᱦᱟᱸᱥᱫᱟ ᱤᱭᱩᱴᱩᱵᱽ ᱪᱮᱱᱮᱞ ᱨᱮ ᱟᱵᱚ ᱥᱟᱱᱟᱢ ᱠᱚᱣᱟᱜ ᱟᱛᱟᱝ ᱫᱟᱨᱟᱢ᱾ ᱟᱥᱚᱜ ᱟᱹᱧ ᱟᱵᱚ ᱥᱟᱱᱟᱢ ᱦᱚᱲ ᱱᱟᱯᱟᱭ ᱜᱮ ᱢᱮᱱᱟᱜ ᱵᱚᱱᱟ ᱟᱨ ᱡᱟᱭᱡᱩᱜᱽ ᱱᱟᱯᱟᱭ ᱵᱚᱱ ᱛᱟᱦᱮᱱ ᱢᱟ᱾ ᱛᱚᱵᱮ ᱡᱟᱣ ᱞᱮᱠᱟ ᱜᱮ ᱱᱤᱛᱚᱜ ᱦᱚᱸ ᱢᱤᱫᱴᱮᱱ ᱵᱷᱤᱰᱤᱭᱳ ᱨᱮ ᱟᱨ ᱢᱤᱫ ᱫᱷᱟᱣ ᱤᱧ ᱥᱟᱹᱜᱩᱱ ᱫᱟᱨᱟᱢᱮᱫ ᱵᱚᱱᱟ᱾ ᱛᱚᱵᱮ ᱡᱟᱦᱟᱸ ᱞᱮᱠᱟ ᱵᱚᱭᱦᱟ ᱠᱚ, ᱟᱵᱚ ᱢᱟᱵᱚᱱ ᱵᱟᱲᱟᱭ ᱜᱮᱭᱟ, ᱥᱮ ᱯᱩᱨᱟᱹ ᱥᱚᱝᱥᱟᱨ ᱨᱮᱱ ᱦᱚᱲ ᱦᱚᱸ ᱱᱚᱣᱟ ᱠᱚ ᱵᱟᱰᱟᱭ ᱜᱮᱭᱟ, ᱡᱮ ᱢᱮᱱᱛᱮ ᱟᱵᱚᱣᱟᱜ ᱟᱹᱨᱤᱪᱟᱹᱞᱤ, ᱟᱵᱚᱣᱟᱜ ᱨᱟᱦᱟᱱ ᱥᱟᱦᱟᱱ, ᱥᱮ ᱟᱵᱚᱣᱟᱜ ᱨᱤᱛᱤ ᱨᱮᱣᱟᱡᱽ ᱠᱚᱫᱚ ᱟᱹᱰᱤ ᱱᱟᱜᱟᱢ ᱠᱷᱚᱱ ᱦᱮᱡ ᱟᱠᱟᱱᱟ᱾ ᱥᱤᱱᱫᱷᱩ ᱜᱷᱟᱴᱤ ᱨᱮᱱᱟᱜ ᱥᱚᱵᱷᱭᱚᱛᱟ, ᱦᱚᱲᱚᱯᱯᱟ ᱥᱚᱵᱷᱭᱚᱛᱟ, ᱢᱚᱦᱮᱱᱡᱳᱫᱟᱲᱳ, ᱱᱚᱣᱟ ᱠᱚᱨᱮ ᱦᱚᱸ ᱟᱵᱚᱣᱟᱜ ᱚᱥᱛᱤᱛᱣᱚ ᱛᱟᱦᱮᱸ ᱞᱮᱱᱟ᱾ ᱱᱤᱛᱚᱜ ᱢᱟᱨᱟᱝ ᱢᱟᱨᱟᱝ ᱵᱳᱭᱜᱟᱱᱤᱠ ᱥᱮᱸᱫᱽᱨᱟ ᱠᱟᱛᱮ ᱠᱚ ᱧᱟᱢᱮᱜᱼᱟ, ᱨᱤᱥᱟᱨᱪ ᱮᱫᱟ ᱠᱚ᱾ ᱟᱨ ᱥᱟᱱᱟᱢ ᱦᱚᱲ ᱠᱚ ᱢᱮᱱᱟ ᱡᱮ ᱟᱵᱚ ᱫᱚ ᱥᱮ ᱠᱟᱱ ᱜᱮᱭᱟᱵᱚᱱ ᱱᱚᱣᱟ ᱚᱛ ᱦᱟᱥᱟ ᱨᱮᱱ ᱡᱚᱛᱚ ᱠᱷᱚᱱ ᱢᱟᱲᱟᱝ ᱨᱮᱱ ᱢᱟᱹᱱᱢᱤ᱾ ᱢᱟᱹᱞᱤᱠ ᱞᱮᱠᱟ ᱛᱮᱦᱚᱸ ᱟᱵᱚ ᱠᱚ ᱵᱟᱰᱟᱭ ᱵᱚᱱᱟ᱾ ᱮᱱᱛᱮ ᱨᱮᱦᱚᱸ ᱟᱹᱠᱷᱤᱨ ᱟᱵᱚᱣᱟᱜ ᱥᱚᱢᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱥᱚᱝᱥᱠᱨᱤᱛᱤ, ᱟᱵᱚᱣᱟᱜ ᱦᱟᱥᱟ ᱵᱷᱟᱥᱟ ᱱᱤᱛᱚᱜ ᱪᱮᱫ ᱞᱮᱠᱟᱨᱮ ᱠᱚᱢᱡᱳᱨᱚᱜ ᱠᱟᱱᱟ, ᱚᱱᱟ ᱤᱫᱤ ᱠᱟᱛᱮ ᱚᱠᱚᱭ ᱛᱤᱱᱟᱹᱜ ᱵᱚᱱ ᱦᱩᱫᱤᱥ ᱟᱠᱟᱫᱟ? ᱥᱟᱹᱨᱤᱜᱮ ᱵᱚᱭᱦᱟ ᱢᱤᱥᱤ ᱠᱚ, ᱥᱮᱫᱟᱭ ᱡᱚᱠᱷᱚᱱ ᱜᱟᱲ ᱛᱟᱦᱮᱸ ᱞᱮᱱ ᱛᱟᱵᱚᱱᱟ, ᱪᱟᱭ ᱪᱟᱢᱯᱟ ᱜᱟᱲ, ᱟᱨᱦᱚᱸ ᱮᱴᱟᱜ ᱞᱮᱠᱟᱱᱟᱜ ᱜᱟᱲ ᱠᱚ, ᱛᱚ ᱩᱱ ᱚᱠᱛᱚ ᱫᱚ ᱟᱵᱚ ᱟᱹᱰᱤ ᱨᱟᱹᱥᱠᱟᱹ ᱨᱮᱵᱚᱱ ᱛᱟᱦᱮᱱ ᱠᱟᱱ ᱛᱟᱦᱮᱱᱟ, ᱠᱷᱩᱥᱤ ᱨᱮᱵᱚᱱ ᱛᱟᱦᱮᱱ ᱠᱟᱱ ᱛᱟᱦᱮᱱᱟ᱾ ᱢᱮᱱᱠᱷᱟᱱ ᱚᱱᱮ ᱠᱚ ᱢᱮᱱ ᱞᱮᱠᱟ, ᱛᱤᱨᱮ ᱚᱠᱟ ᱥᱮᱫ ᱠᱷᱚᱱ ᱦᱚᱭ ᱵᱷᱟᱨᱰᱩ ᱦᱤᱡᱩᱜᱼᱟ ᱟᱨ ᱪᱮᱫ ᱞᱮᱠᱟ ᱵᱚᱭᱦᱟ ᱢᱤᱥᱤ ᱠᱚ ᱪᱷᱤᱱ ᱪᱷᱟᱹᱛᱩᱨᱚᱜᱼᱟ, ᱚᱱᱟ ᱫᱚ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱟᱹᱰᱤ ᱥᱮᱫᱟᱭ ᱠᱷᱚᱱ ᱜᱮ ᱡᱚᱠᱷᱚᱱ ᱮᱴᱟᱜ ᱡᱟᱹᱛᱤ ᱫᱷᱚᱨᱚᱢ ᱨᱮᱱ ᱦᱚᱲ ᱠᱚ ᱧᱮᱞ ᱠᱮᱫ ᱵᱚᱱᱟ ᱡᱮ ᱢᱮᱱᱛᱮ ᱟᱵᱚ ᱵᱚᱭᱦᱟ ᱵᱚᱭᱦᱟ ᱨᱮ ᱟᱹᱰᱤ ᱢᱚᱡᱽ ᱢᱤᱞᱟᱹᱣ ᱦᱮᱱᱟᱜ ᱛᱟᱵᱚᱱᱟ, ᱫᱩᱞᱟᱹᱲ ᱢᱮᱱᱟᱜ ᱛᱟᱵᱚᱱᱟ, ᱥᱟᱹᱜᱟᱹᱭ ᱢᱮᱱᱟᱜ ᱛᱟᱵᱚᱱᱟ, ᱥᱚᱢᱵᱚᱱᱫᱷ ᱦᱮᱱᱟᱜ ᱛᱟᱵᱚᱱᱟ, ᱛᱚ ᱱᱚᱣᱟ ᱥᱟᱹᱜᱟᱹᱭ ᱥᱚᱢᱵᱚᱱᱫᱷ ᱠᱚ ᱨᱟᱹᱯᱩᱫ ᱞᱟᱹᱜᱤᱫ, ᱢᱮᱱᱫᱚ ᱦᱟᱹᱴᱤᱧ ᱞᱟᱹᱜᱤᱫ ᱟᱭᱢᱟ ᱟᱭᱢᱟ ᱠᱚ ᱯᱚᱨᱤᱥᱨᱚᱢ ᱠᱮᱫᱟ, ᱟᱭᱢᱟ ᱨᱚᱠᱚᱢᱟᱜ ᱡᱩᱠᱛᱤ ᱠᱚ ᱞᱟᱜᱟᱣ ᱠᱮᱫᱟ, ᱡᱟᱦᱟᱸ ᱠᱷᱟᱹᱛᱤᱨ ᱛᱮ ᱟᱵᱚ ᱟᱵᱚ ᱛᱮᱵᱚᱱ ᱛᱟᱯᱟᱢᱮᱱᱟ, ᱡᱩᱫᱟᱹᱭᱮᱱᱟ, ᱵᱚᱭᱦᱟ ᱵᱚᱭᱦᱟ ᱨᱮᱵᱚᱱ ᱞᱟᱹᱲᱦᱟᱹᱭᱮᱱᱟ᱾ ᱱᱚᱣᱟ ᱠᱚᱨᱮ ᱢᱤᱫ ᱦᱟᱺᱰᱤ ᱦᱚᱸ ᱠᱟᱱ ᱜᱮᱭᱟ᱾ ᱡᱟᱦᱟᱸ ᱞᱮᱠᱟ ᱢᱤᱫᱴᱮᱱ ᱨᱚᱲ ᱢᱟᱯᱮ ᱟᱸᱡᱚᱢ ᱟᱠᱟᱫ ᱜᱮᱭᱟ, "ᱯᱷᱩᱴ ᱰᱟᱞᱳ ᱚᱨ ᱨᱟᱡᱽ ᱠᱟᱨᱳ ᱠᱤ ᱱᱤᱛᱤ" ᱫᱚ ᱱᱤᱛ 2025 ᱨᱮᱱᱟᱜ 14 ᱡᱩᱞᱟᱭ ᱨᱮᱦᱚᱸ ᱪᱟᱞᱟᱜ ᱠᱟᱱ ᱜᱮᱭᱟ᱾ ᱟᱵᱚ ᱟᱵᱚᱨᱮ ᱛᱟᱞᱟᱨᱮ ᱯᱷᱩᱴ ᱰᱟᱞᱳ ᱚᱨ ᱯᱷᱤᱨ ᱨᱟᱡᱽ ᱠᱟᱨᱳ ᱠᱤ ᱱᱤᱛᱤ, ᱱᱚᱣᱟ ᱫᱚ ᱟᱭᱢᱟ ᱦᱚᱲ ᱵᱟᱝ ᱠᱚ ᱵᱩᱡᱷᱟᱹᱣᱟ᱾ ᱛᱚ ᱤᱧᱟᱹᱜ ᱟᱞᱜᱟ ᱵᱷᱟᱥᱟ ᱛᱮ ᱵᱩᱡᱷᱟᱹᱣ ᱨᱮᱱᱟᱜ ᱤᱧ ᱪᱮᱥᱴᱟᱭᱟ ᱡᱮ ᱯᱷᱩᱴ ᱰᱟᱞᱳ ᱚᱨ ᱨᱟᱡᱽ ᱠᱟᱨᱳ ᱠᱤ ᱱᱤᱛᱤ ᱫᱚ ᱪᱮᱫ ᱛᱟᱦᱮᱸ ᱞᱮᱱᱟ᱾ ᱥᱤᱫᱷᱟᱹ ᱠᱟᱛᱷᱟ ᱫᱚ ᱱᱚᱝᱠᱟᱱ ᱠᱟᱱᱟ, ᱢᱟᱱ ᱞᱤᱭᱟ ᱵᱟᱨᱭᱟ ᱵᱚᱭᱦᱟ ᱦᱮᱱᱟᱜ ᱠᱤᱱᱟ, ᱱᱩᱭ ᱦᱚᱸ ᱱᱩᱭ ᱟᱹᱰᱤ ᱟᱸᱴᱮ ᱠᱩᱥᱤᱭᱟᱭᱟ ᱟᱨ ᱱᱩᱭ ᱦᱚᱸ ᱱᱩᱭ ᱟᱹᱰᱤ ᱟᱸᱴᱮ ᱠᱩᱥᱤᱭᱟᱭᱟ᱾ ᱱᱩᱭ ᱦᱚᱸ ᱱᱩᱭ ᱵᱮᱜᱚᱨ ᱵᱟᱭ ᱛᱟᱦᱮᱱᱟ ᱟᱨ ᱱᱩᱭ ᱦᱚᱸ ᱱᱩᱭ ᱵᱮᱜᱚᱨ ᱵᱟᱭ ᱛᱟᱦᱮᱱᱟ᱾ ᱟᱹᱰᱤ ᱢᱚᱡᱽ ᱯᱚᱨᱤᱵᱟᱨ ᱪᱟᱞᱟᱜ ᱠᱟᱱ ᱛᱟᱹᱠᱤᱱᱟ᱾ ᱱᱩᱭᱟᱜ ᱡᱟᱦᱟᱱᱟᱜ ᱠᱚᱢ ᱦᱩᱭᱩᱜ ᱠᱟᱱᱟ ᱛᱚ ᱱᱩᱭᱮ ᱮᱢ ᱜᱚᱲᱚᱣᱟᱭ ᱠᱟᱱᱟ, ᱱᱩᱭᱟᱜ ᱡᱚᱠᱷᱚᱱ ᱠᱚᱢᱚᱜ ᱠᱟᱱᱟ ᱛᱚ ᱱᱩᱭᱮ ᱮᱢ ᱜᱚᱲᱚᱣᱟᱭ ᱠᱟᱱᱟ᱾ ᱱᱩᱭ ᱡᱟᱦᱟᱱᱟᱜ ᱵᱟᱭ ᱫᱟᱲᱮᱭᱟᱜ ᱠᱟᱱᱟ ᱛᱚ ᱱᱩᱭᱮ ᱜᱚᱲᱚᱣᱟᱭ ᱠᱟᱱᱟ, ᱱᱩᱭ ᱵᱟᱭ ᱫᱟᱲᱮᱭᱟᱜ ᱠᱟᱱᱟ ᱛᱚᱠᱷᱚᱱ ᱱᱩᱭᱮ ᱜᱚᱲᱚᱣᱟᱭ ᱠᱟᱱᱟ᱾ ᱢᱮᱱᱫᱚ ᱥᱟᱹᱨᱤ ᱵᱚᱭᱦᱟ ᱫᱩᱞᱟᱹᱲ ᱛᱟᱦᱮᱸ ᱞᱮᱱᱟ ᱱᱚᱣᱟ ᱥᱚᱝᱥᱟᱨ ᱨᱮ ᱟᱵᱚᱣᱟᱜ᱾ ᱟᱨ ᱡᱚᱠᱷᱚᱱ ᱱᱚᱝᱠᱟ ᱵᱟᱨᱭᱟ ᱵᱚᱭᱦᱟᱣᱟᱜ ᱫᱩᱞᱟᱹᱲ ᱛᱟᱦᱮᱱᱟ, ᱥᱚᱝᱥᱟᱨ ᱨᱮᱱᱟᱜ ᱚᱠᱟ ᱥᱚᱠᱛᱤ ᱦᱚᱸ ᱵᱟᱹᱱᱩᱜᱼᱟ, ᱚᱠᱟ ᱯᱟᱣᱟᱨ ᱦᱚᱸ ᱵᱟᱹᱱᱩᱜᱼᱟ, ᱚᱠᱟ ᱮᱱᱟᱨᱡᱤ ᱦᱚᱸ ᱵᱟᱹᱱᱩᱜᱼᱟ, ᱡᱟᱦᱟᱸ ᱩᱱᱠᱤᱱᱟᱜ ᱫᱩᱞᱟᱹᱲᱮ ᱨᱟᱹᱯᱩᱫ ᱫᱟᱲᱮᱭᱟᱜᱼᱟ᱾ ᱢᱮᱱᱠᱷᱟᱱ ᱚᱱᱟ ᱛᱟᱞᱟᱨᱮ ᱡᱩᱫᱤ ᱢᱤᱫᱴᱮᱱ ᱱᱤᱛᱤ ᱵᱚᱱ ᱟᱯᱱᱟᱣ ᱞᱮᱠᱷᱟᱱ, ᱚᱱᱟ ᱱᱤᱛᱤ ᱫᱚ ᱦᱩᱭᱩᱜ ᱠᱟᱱᱟ ᱯᱷᱩᱴ ᱰᱟᱞᱳ ᱚᱨ ᱨᱟᱡᱽ ᱠᱟᱨᱳ ᱠᱤ ᱱᱤᱛᱤ᱾ ᱱᱩᱠᱤᱱ ᱛᱟᱞᱟᱨᱮ ᱢᱤᱫᱴᱮᱱ ᱮᱴᱟᱜ ᱦᱚᱲᱮ ᱦᱤᱡᱩᱜ ᱠᱟᱱᱟ᱾ ᱱᱩᱭ ᱥᱟᱞᱟᱜ ᱛᱷᱚᱲᱟᱭ ᱜᱟᱞᱢᱟᱨᱟᱣ ᱫᱟ, ᱱᱩᱭ ᱥᱟᱞᱟᱜ ᱡᱚᱠᱷᱚᱱᱮ ᱜᱟᱞᱢᱟᱨᱟᱣ ᱠᱮᱫᱟ, ᱜᱟᱞᱚᱪ ᱠᱮᱫᱟᱭ, ᱱᱩᱭ ᱤᱫᱤ ᱠᱟᱛᱮ ᱜᱟᱞᱢᱟᱨᱟᱣ ᱥᱟᱱᱟᱢᱮ ᱵᱟᱰᱟᱭ ᱠᱮᱫᱟ ᱡᱮ ᱢᱮᱱᱛᱮ ᱱᱩᱭᱟᱜ ᱪᱮᱫ ᱠᱚ ᱪᱟᱞᱟᱜ ᱛᱟᱭᱟ᱾ ᱯᱷᱤᱨ ᱱᱟᱹᱭ ᱴᱷᱮᱡ ᱪᱟᱞᱟᱣ ᱮᱱᱟ᱾ ᱱᱩᱭᱮ ᱠᱩᱞᱤ ᱠᱮᱫᱮᱭᱟ, "ᱟᱢ ᱪᱮᱫ ᱠᱚᱢ ᱪᱤᱠᱟᱹᱭᱟ, ᱚᱠᱟᱨᱮᱢ ᱪᱤᱠᱟᱹᱭᱟ, ᱟᱢ ᱱᱩᱭ ᱛᱤᱱᱟᱹᱜ ᱮᱢ ᱫᱩᱞᱟᱹᱲᱮᱭᱟ, ᱟᱢ ᱪᱮᱫ ᱞᱮᱠᱟ ᱯᱚᱨᱤᱵᱟᱨᱮᱢ ᱪᱟᱞᱟᱣ ᱛᱟᱢᱟ, ᱟᱢ ᱪᱮᱫ ᱠᱚ ᱟᱨᱟᱢ ᱦᱩᱫᱤᱥᱟ ᱯᱚᱨᱤᱵᱟᱨ ᱠᱚ ᱤᱫᱤ ᱠᱟᱛᱮ, ᱟᱢ ᱟᱯᱮᱭᱟᱜ ᱥᱚᱢᱟᱡᱽ ᱠᱚ ᱤᱫᱤ ᱠᱟᱛᱮ, ᱟᱯᱮᱭᱟᱜ ᱫᱷᱚᱨᱚᱢ ᱠᱚ ᱤᱫᱤ ᱠᱟᱛᱮ, ᱟᱯᱮᱭᱟᱜ ᱦᱟᱥᱟ ᱵᱷᱟᱥᱟ ᱠᱚ ᱤᱫᱤ ᱠᱟᱛᱮ?" ᱱᱩᱭ ᱦᱚᱸ ᱡᱚᱛᱚᱭ ᱞᱟᱹᱭ ᱟᱫᱮᱭᱟ᱾ ᱡᱟᱦᱟᱸᱭ ᱩᱱᱤ ᱛᱟᱞᱟ ᱨᱮᱱ ᱦᱚᱲ, ᱱᱩᱭ ᱴᱷᱮᱡ ᱦᱚᱸ ᱢᱤᱫ ᱫᱷᱟᱣ ᱪᱟᱞᱟᱣ ᱮᱱᱟ, ᱱᱩᱭ ᱴᱷᱮᱡ ᱦᱚᱸ ᱢᱤᱫ ᱫᱷᱟᱣ ᱪᱟᱞᱟᱣ ᱮᱱᱟ᱾ ᱛᱚ ᱤᱱᱟᱹ ᱛᱟᱭᱱᱚᱢ ᱩᱱᱤ ᱪᱮᱫ ᱮ ᱪᱤᱠᱟᱹᱭᱟ? ᱩᱱᱤ ᱫᱚᱭ ᱢᱮᱱᱟ, "ᱟᱨᱮ ᱵᱟᱯ ᱨᱮ, ᱱᱩᱭ ᱱᱩᱭ ᱵᱮᱜᱚᱨ ᱵᱟᱭ ᱛᱟᱦᱮᱸ ᱫᱟᱲᱮᱭᱟᱜ ᱠᱟᱱᱟ, ᱟᱨ ᱱᱩᱭ ᱱᱩᱭ ᱵᱮᱜᱚᱨ ᱵᱟᱭ ᱛᱟᱦᱮᱸ ᱫᱟᱲᱮᱭᱟᱜ ᱠᱟᱱᱟ᱾" ᱢᱟᱱᱮ ᱫᱚ ᱦᱩᱭᱩᱜ ᱠᱟᱱᱟ ᱱᱩᱠᱤᱱᱟᱜ ᱫᱩᱞᱟᱹᱲ᱾ ᱛᱚ ᱱᱚᱣᱟ ᱫᱩᱞᱟᱹᱲ ᱨᱟᱹᱯᱩᱫ ᱞᱟᱹᱜᱤᱫ ᱛᱮ ᱱᱩᱭ ᱪᱮᱫ ᱪᱤᱠᱟᱹᱭᱟ? ᱱᱩᱭ ᱴᱷᱮᱡ ᱪᱟᱞᱟᱜᱼᱟ ᱛᱤᱦᱤᱧ ᱧᱤᱫᱟᱹ, ᱟᱨᱮ ᱢᱮᱛᱟᱭ ᱠᱟᱱ ᱛᱟᱦᱮᱱᱟ, "ᱟᱢᱮᱢ ᱵᱟᱰᱟᱭᱟ, ᱦᱚᱞᱟ ᱡᱚᱠᱷᱚᱱ ᱤᱧ ᱫᱤᱱ ᱵᱮᱲᱟ ᱨᱮ ᱱᱩᱭ ᱴᱷᱮᱡ ᱤᱧ ᱪᱟᱞᱟᱣ ᱞᱮᱱᱟ ᱵᱟᱝ ᱥᱮ, ᱟᱢ ᱤᱫᱤ ᱠᱟᱛᱮ ᱦᱟᱱᱟ ᱱᱟᱣᱟᱭ ᱞᱟᱹᱭ ᱟᱠᱟᱣᱫᱤᱧᱟ᱾" ᱛᱤᱦᱤᱧ ᱧᱤᱫᱟᱹ ᱱᱩᱭ ᱚᱱᱠᱟᱭ ᱞᱟᱹᱭ ᱨᱟᱸᱜᱟᱣ ᱠᱮᱫᱮᱭᱟ, ᱜᱟᱯᱟ ᱥᱮᱛᱟᱜ ᱱᱩᱭ ᱴᱷᱮᱡ ᱪᱟᱞᱟᱜᱼᱟ᱾ "ᱵᱟᱰᱟᱭᱟᱢ ᱵᱚᱭᱦᱟ, ᱟᱢ ᱤᱫᱤ ᱠᱟᱛᱮ ᱟᱢ ᱵᱚᱠᱚᱛ ᱠᱚᱲᱟ ᱡᱟᱦᱟᱸᱭ ᱟᱢ ᱥᱤᱧ ᱧᱤᱫᱟᱹᱢ ᱫᱩᱞᱟᱹᱲᱮᱭᱟ, ᱥᱤᱧ ᱧᱤᱫᱟᱹ ᱩᱱᱤᱭᱟᱜ ᱯᱚᱨᱤᱵᱟᱨ ᱤᱫᱤ ᱠᱟᱛᱮᱢ ᱦᱩᱫᱤᱥᱟ, ᱩᱱᱤᱭᱟᱜ ᱞᱟᱦᱟ ᱥᱮᱫ ᱪᱟᱞᱟᱣ ᱨᱮᱱᱟᱜ ᱮᱢ ᱦᱩᱫᱤᱥᱟ, ᱩᱱᱤ ᱪᱮᱫ ᱞᱮᱠᱟᱛᱮ ᱱᱟᱯᱟᱭ ᱛᱟᱦᱮᱱᱟ ᱚᱱᱟ ᱠᱚ ᱤᱫᱤ ᱠᱟᱛᱮᱢ ᱦᱩᱫᱤᱥᱟ, ᱩᱱᱤ ᱦᱚᱞᱟ ᱧᱤᱫᱟᱹ ᱢᱟ ᱱᱚᱝᱠᱟ ᱱᱚᱝᱠᱟ ᱱᱚᱝᱠᱟᱭ ᱞᱟᱹᱭ ᱟᱹᱫᱤᱧᱟ᱾" ᱮᱱᱛᱮ ᱨᱮᱦᱚᱸ ᱵᱟᱱᱟᱨ ᱵᱚᱭᱦᱟᱣᱟᱜ ᱡᱩᱫᱤ ᱢᱚᱡᱽ ᱫᱩᱞᱟᱹᱲ ᱛᱟᱦᱮᱱᱟ, ᱮᱴᱟᱜ ᱦᱚᱲᱟᱜ ᱠᱟᱛᱷᱟ ᱛᱮᱫᱚ ᱵᱟᱠᱚ ᱪᱟᱞᱟᱜᱼᱟ᱾ ᱡᱚᱠᱷᱚᱱ ᱤᱱᱟᱹᱨᱮ ᱩᱱᱤ ᱦᱚᱲ ᱵᱟᱭ ᱫᱟᱲᱮ ᱞᱮᱱᱟ, ᱛᱚ ᱢᱤᱫᱴᱮᱱᱮ ᱦᱩᱫᱤᱥ ᱠᱮᱫᱟ, ᱚᱱᱟ ᱫᱚ ᱟᱹᱰᱤ ᱢᱚᱡᱽ ᱦᱩᱫᱤᱥ ᱠᱚ ᱢᱮᱛᱟᱜᱼᱟ᱾ ᱯᱟᱥᱮᱡ ᱪᱚ ᱟᱯᱮ ᱯᱮ ᱧᱮᱞ ᱠᱟᱜ ᱠᱚᱣᱟ, ᱡᱩᱫᱤ ᱵᱟᱨᱭᱟ ᱵᱚᱭᱦᱟ ᱠᱟᱹᱵᱷᱤ ᱦᱟᱺᱰᱤ ᱠᱚ ᱵᱟᱹᱠᱤᱱ ᱧᱩᱭᱟ, ᱯᱩᱡᱟᱹ ᱥᱩᱢᱩᱝ ᱡᱟᱦᱟᱸ ᱛᱤᱨᱮᱠᱤᱱ ᱯᱩᱡᱟᱹ ᱵᱟᱲᱟᱭᱟ ᱯᱟᱥᱟ ᱨᱮ, ᱯᱚᱨᱚᱵᱽ ᱯᱟᱹᱞᱤ ᱨᱮ, ᱤᱱᱟᱹ ᱠᱷᱚᱱ ᱵᱟᱹᱜᱤ ᱠᱟᱛᱮ ᱡᱩᱫᱤ ᱮᱴᱟᱜ ᱨᱮ ᱵᱟᱹᱠᱤᱱ ᱧᱩᱭᱟ, ᱟᱨ ᱢᱚᱡᱽ ᱵᱚᱭᱦᱟ ᱫᱩᱞᱟᱹᱲ ᱡᱩᱫᱤ ᱵᱚᱱ ᱵᱟᱰᱟᱭᱟ, ᱛᱚ ᱩᱱᱠᱤᱱ ᱵᱚᱭᱦᱟ ᱫᱚ ᱛᱤᱥ ᱦᱚᱸ ᱵᱟᱹᱠᱤᱱ ᱛᱟᱯᱟᱢ᱾ ᱢᱮᱱᱠᱷᱟᱱ ᱩᱱᱤ ᱛᱮᱥᱟᱨ ᱦᱚᱲ, ᱡᱟᱦᱟᱸᱭ ᱱᱩᱠᱤᱱ ᱞᱟᱹᱲᱦᱟᱹᱭ ᱦᱚᱪᱚ ᱨᱮᱱᱟᱜ ᱪᱮᱥᱴᱟ ᱟᱠᱟᱫᱟ, ᱩᱱᱤ ᱫᱚᱥᱟᱨ ᱩᱯᱟᱹᱭ ᱪᱮᱫ ᱮ ᱪᱤᱠᱟ ᱠᱮᱫᱟ? ᱫᱚᱥᱟᱨ ᱩᱯᱟᱹᱭ ᱫᱚ ᱮᱦᱚᱵ ᱠᱮᱫᱟ᱾ ᱢᱤᱫ ᱫᱤᱱᱮ ᱦᱮᱡ ᱮᱱᱟ ᱟᱹᱭᱩᱵ ᱵᱮᱨ, ᱱᱩᱭ ᱴᱷᱮᱱᱮ ᱦᱮᱡ ᱮᱱᱟ, "ᱟᱪᱪᱷᱟ ᱵᱚᱭᱦᱟ, ᱟᱢ ᱫᱚ ᱦᱟᱺᱰᱤ ᱠᱚᱫᱚᱢ ᱧᱩ ᱵᱟᱲᱟᱭᱟ ᱥᱮ ᱵᱟᱝ?" "ᱦᱮᱸ, ᱧᱩᱭ ᱜᱤᱭᱟᱹᱧ, ᱠᱟᱹᱵᱷᱤ ᱠᱟᱵᱷᱟᱨ ᱯᱚᱨᱚᱵᱽ ᱯᱟᱹᱞᱤ ᱨᱮ, ᱟᱵᱚᱣᱟᱜ ᱥᱚᱢᱟᱡᱽ ᱨᱮᱱᱟᱜ ᱤᱧ ᱞᱟᱹᱭᱫᱟ᱾" ᱢᱮᱱᱫᱟᱭ, "ᱯᱚᱨᱚᱵᱽ ᱯᱟᱹᱞᱤ ᱨᱮᱞᱮ ᱧᱩᱭᱟ, ᱠᱟᱹᱵᱷᱤ ᱠᱟᱵᱷᱟᱨ ᱞᱮ ᱧᱩᱭᱟ, ᱡᱟᱦᱟᱸ ᱛᱤᱨᱮ ᱟᱞᱮᱭᱟᱜ ᱯᱩᱡᱟᱹ ᱯᱟᱥᱟ ᱠᱚ ᱦᱩᱭᱩᱜ ᱩᱱᱨᱮ᱾" ᱱᱟᱹᱭ ᱴᱷᱮᱡ ᱪᱟᱞᱟᱣ ᱮᱱᱟ, "ᱟᱪᱪᱷᱟ, ᱟᱢ ᱫᱚᱢ ᱧᱩ ᱵᱟᱲᱟᱭᱟ ᱥᱮ ᱵᱟᱝ?" ᱦᱮᱸ, ᱯᱚᱨᱚᱵᱽ ᱯᱟᱹᱞᱤ ᱨᱮ ᱡᱚᱠᱷᱚᱱ ᱫᱟᱫᱟ ᱛᱟᱹᱞᱤᱧ ᱞᱤᱧ ᱪᱚᱰᱚᱨᱟ, ᱵᱚᱸᱜᱟ ᱵᱩᱨᱩ ᱞᱤᱧ ᱫᱤᱥᱟᱹ ᱠᱚᱣᱟ, ᱩᱱ ᱚᱠᱛᱚ ᱢᱟ ᱧᱩ ᱜᱮ ᱦᱩᱭᱩᱜᱼᱟ᱾ ᱱᱩᱭ ᱦᱚᱸ ᱚᱱᱠᱟᱭ ᱞᱟᱹᱭ ᱤᱫᱤᱭᱟ, ᱱᱩᱭ ᱦᱚᱸ ᱚᱱᱠᱟᱭ ᱞᱟᱹᱭ ᱤᱫᱤ ᱠᱷᱟᱱ ᱛᱮᱥᱟᱨ ᱦᱤᱞᱳᱜ ᱫᱚ ᱟᱡ ᱮ ᱟᱹᱜᱩ ᱛᱚᱨᱟ ᱟᱠᱟᱫᱟ᱾ ᱟᱨ ᱟᱹᱜᱩ ᱟᱠᱟᱫ ᱠᱷᱟᱹᱛᱤᱨ ᱤᱱᱟᱹᱜ ᱥᱤᱵᱤᱞᱟᱜ ᱮ ᱟᱹᱜᱩ ᱟᱠᱟᱫᱟ ᱡᱮ ᱱᱩᱠᱤᱱ ᱫᱚ ᱵᱟᱹᱠᱤᱱ ᱧᱮᱞ ᱠᱟᱣᱱᱟ, ᱱᱩᱭ ᱦᱚᱸ ᱵᱟᱭ ᱧᱮᱞ ᱠᱟᱣᱱᱟ, ᱱᱩᱭ ᱦᱚᱸ ᱵᱟᱝ᱾ ᱱᱩᱭ ᱫᱚ ᱱᱩᱭ ᱴᱷᱮᱡ ᱪᱟᱞᱟᱣ ᱮᱱᱟ ᱟᱨ ᱮ ᱧᱩ ᱦᱚᱪᱚ ᱠᱮᱫᱮᱭᱟ᱾ ᱤᱱᱟᱹ ᱛᱟᱭᱱᱚᱢ ᱱᱩᱭ ᱴᱷᱮᱡ ᱦᱚᱸᱭ ᱪᱟᱞᱟᱣ ᱮᱱᱟ, ᱩᱱᱤ ᱦᱚᱸᱭ ᱧᱩ ᱦᱚᱪᱚ ᱠᱮᱫᱮᱭᱟ᱾ ᱵᱟᱱᱟᱨ ᱵᱚᱭᱦᱟ ᱡᱚᱠᱷᱚᱱ ᱠᱤᱱ ᱧᱩ ᱠᱮᱜᱼᱟ, ᱛᱚ 99.5% ᱯᱷᱤᱠᱥ ᱜᱮᱭᱟ ᱡᱮ ᱡᱚᱠᱷᱚᱱ ᱵᱚᱱ ᱜᱟᱞᱢᱟᱨᱟᱣᱟ, ᱛᱚᱠᱷᱚᱱ ᱫᱚ ᱢᱤᱫᱴᱮᱱ ᱯᱩᱨᱚᱵ ᱫᱤᱥᱟ ᱵᱚᱱ ᱦᱩᱫᱤᱥᱟ, ᱢᱤᱫᱴᱮᱱ ᱫᱚ ᱯᱚᱥᱪᱤᱢ ᱫᱤᱥᱟ᱾ ᱩᱱᱤ ᱟᱡ ᱫᱚ ᱵᱟᱭ ᱧᱩ ᱟᱠᱟᱫ ᱛᱟᱦᱮᱱᱟ, ᱱᱩᱠᱤᱱ ᱵᱟᱱᱟ ᱦᱚᱲᱮ ᱧᱩ ᱦᱚᱪᱚ ᱠᱮᱫ ᱠᱤᱱᱟ᱾ ᱯᱷᱤᱨ ᱩᱱᱠᱤᱱ ᱵᱟᱱᱟ ᱦᱚᱲᱮ ᱡᱟᱨᱣᱟ ᱠᱮᱫ ᱠᱤᱱᱟ᱾ ᱯᱷᱟᱥᱴ ᱴᱟᱭᱤᱢ, ᱥᱩᱛᱤᱞ ᱨᱮᱫᱚ ᱵᱟᱭ ᱡᱟᱨᱣᱟ ᱞᱮᱫ ᱠᱤᱱᱟ ᱠᱟᱵᱷᱤ, ᱱᱤᱛᱚᱜ ᱡᱟᱨᱣᱟ ᱠᱮᱫ ᱠᱤᱱᱟ᱾ ᱵᱤᱪᱟᱹᱨᱮ ᱮᱦᱚᱵ ᱠᱮᱫᱟ, ᱱᱮᱥ ᱫᱚᱭ ᱫᱟᱜᱟ ᱥᱮ ᱵᱟᱝ, ᱦᱟᱱᱠᱟᱭᱟᱭ ᱥᱮ ᱵᱟᱝ, ᱱᱟᱝᱠᱟᱭᱟᱭ ᱥᱮ ᱵᱟᱝ, ᱚᱱᱠᱟ ᱦᱩᱫᱤᱥ ᱠᱮᱫᱟ᱾ ᱡᱚᱠᱷᱚᱱ ᱚᱱᱠᱟ ᱦᱩᱫᱤᱥ ᱠᱮᱫᱟ, ᱩᱱ ᱚᱠᱛᱚ ᱪᱮᱫ ᱪᱤᱠᱟᱹᱭᱮᱱᱟ? ᱩᱱ ᱚᱠᱛᱚ ᱫᱚ ᱱᱚᱝᱠᱟᱭᱮᱱᱟ, ᱱᱩᱭᱮ ᱢᱮᱱᱫᱟ ᱚ, ᱱᱩᱭᱮ ᱢᱮᱱᱫᱟ ᱵᱚ, ᱱᱩᱭᱮ ᱢᱮᱱᱫᱟ ᱪᱚ, ᱱᱩᱭᱮ ᱢᱮᱱᱫᱟ ᱴᱚ, ᱱᱩᱭᱮ ᱢᱮᱱᱫᱟ ᱯᱟᱯᱟ, ᱱᱩᱭᱮ ᱢᱮᱱᱫᱟ ᱫᱟᱫᱟ, ᱱᱩᱭᱮ ᱢᱮᱱᱫᱟ ᱜᱚᱜᱚ, ᱱᱩᱭᱮ ᱢᱮᱱᱫᱟ ᱵᱟᱵᱟ᱾ ᱢᱮᱱᱫᱚ ᱵᱤᱪᱟᱨ ᱫᱚ ᱵᱟᱝ ᱢᱤᱫ ᱞᱮᱱᱟ᱾ ᱟᱨ ᱡᱚᱠᱷᱚᱱ ᱵᱤᱪᱟᱨ ᱵᱟᱝ ᱢᱤᱫ ᱞᱮᱱᱟ, ᱩᱱ ᱚᱠᱛᱚ ᱩᱱᱤ ᱡᱟᱦᱟᱸᱭ ᱥᱟᱭᱤᱰ ᱨᱮᱱᱮ ᱛᱟᱦᱮᱸ ᱞᱮᱱᱟ, ᱠᱷᱩᱵ ᱮ ᱞᱟᱸᱫᱟᱭᱮᱫ ᱛᱟᱦᱮᱱᱟ᱾ ᱡᱚᱠᱷᱚᱱ ᱚᱱᱠᱟ ᱚᱱᱠᱟᱛᱮ ᱠᱟᱛᱷᱟ ᱵᱟᱝ ᱢᱤᱞᱟᱹᱣ ᱞᱮᱱᱟ, ᱛᱚ ᱛᱟᱯᱟᱢ ᱦᱩᱭᱱᱟ᱾ ᱢᱤᱫ ᱫᱤᱱ ᱦᱤᱞᱳᱜ ᱫᱚ ᱛᱟᱯᱟᱢ ᱦᱩᱭᱱᱟ, ᱫᱚᱥᱟᱨ ᱦᱤᱞᱳᱜ ᱫᱚ ᱟᱨᱦᱚᱸ ᱛᱟᱯᱟᱢ ᱦᱩᱭᱱᱟ, ᱛᱮᱥᱟᱨ ᱦᱤᱞᱳᱜ ᱫᱚ ᱩᱱᱤ ᱡᱟᱦᱟᱸᱭ ᱥᱩᱛᱤᱞ ᱜᱮ ᱛᱟᱦᱮᱸ ᱞᱮᱱᱟ, ᱡᱟᱦᱟᱸᱭ ᱴᱷᱤᱨᱮ ᱵᱩᱞ ᱟᱠᱟᱱ ᱛᱟᱦᱮᱱᱟ, ᱩᱱᱤᱴᱟᱜ ᱠᱤᱱ ᱜᱚᱡ ᱠᱮᱫᱮᱭᱟ᱾ ᱡᱚᱠᱷᱚᱱ ᱩᱱᱤ ᱠᱤᱱ ᱜᱚᱡ ᱠᱮᱫᱮᱭᱟ, ᱱᱩᱭ ᱦᱚᱸ ᱩᱱᱤ ᱵᱮᱜᱚᱨ ᱵᱟᱭ ᱛᱟᱦᱮᱱ ᱠᱟᱱᱟ, ᱫᱤᱥᱟᱹᱭᱮᱫᱟ᱾ ᱢᱤᱫ ᱫᱤᱱ ᱦᱤᱞᱳᱜ ᱟᱨᱦᱚᱸ ᱦᱟᱺᱰᱤ ᱟᱹᱜᱩ ᱠᱮᱫᱟ, ᱱᱩᱭ ᱦᱚᱸᱭ ᱧᱩ ᱦᱚᱪᱚ ᱠᱮᱫᱮᱭᱟ ᱟᱨ ᱩᱱᱤ ᱦᱚᱸ ᱜᱚᱡ ᱠᱮᱫᱮᱭᱟ᱾ ᱤᱱᱟᱹ ᱛᱟᱭᱱᱚᱢ ᱩᱱᱠᱤᱱᱟᱜ ᱡᱟᱜᱷᱟ ᱡᱚᱢᱤᱱ, ᱚᱲᱟᱜ ᱫᱩᱣᱟᱹᱨ, ᱵᱟᱹᱦᱩ ᱵᱤᱴᱤ, ᱜᱤᱫᱟᱹᱨ ᱯᱤᱫᱟᱹᱨ ᱪᱮᱛᱟᱱ ᱨᱮ ᱚᱠᱚᱭ ᱨᱟᱡᱽ ᱠᱮᱫᱟ? ᱟᱡ ᱨᱟᱡᱽ ᱠᱮᱫᱟ᱾ ᱱᱚᱜᱼᱚ ᱱᱚᱝᱠᱟ ᱠᱟᱛᱮ ᱜᱮ ᱟᱵᱚᱣᱟᱜ ᱟᱹᱨᱤᱪᱟᱹᱞᱤ, ᱟᱵᱚᱣᱟᱜ ᱥᱚᱢᱟᱡᱽ ᱨᱟᱹᱯᱩᱫ ᱦᱮᱡ ᱟᱠᱟᱱᱟ᱾ ᱟᱨ ᱱᱤᱛᱚᱜ ᱯᱮ ᱦᱩᱫᱤᱥ ᱫᱟ ᱡᱮ ᱢᱮᱱᱛᱮ 2025 ᱨᱮᱱᱟᱜ 14 ᱡᱩᱞᱟᱭ ᱨᱮ ᱱᱚᱣᱟ ᱠᱟᱹᱦᱱᱤ ᱫᱚ ᱪᱟᱜ ᱮᱢ ᱟᱸᱡᱚᱢ ᱟᱞᱮ ᱠᱟᱱᱟ? ᱟᱠᱷᱤᱨ ᱪᱮᱫ ᱯᱷᱟᱭᱫᱟ? ᱛᱚ ᱯᱷᱟᱭᱫᱟ ᱫᱚ ᱵᱟᱝ, ᱟᱨ ᱵᱟᱠᱷᱟᱡ ᱯᱩᱨᱟᱹ ᱯᱷᱟᱭᱫᱟ ᱜᱮ ᱦᱮᱱᱟᱜᱼᱟ᱾ ᱱᱤᱛ ᱦᱚᱸ ᱟᱵᱚ ᱛᱟᱞᱟᱨᱮ ᱱᱚᱝᱠᱟ ᱟᱭᱢᱟ ᱜᱟᱱ ᱦᱩᱫᱤᱥᱟᱱ ᱦᱚᱲ ᱢᱮᱱᱟᱜ ᱠᱚᱣᱟ, ᱡᱟᱦᱟᱸᱭ ᱫᱚ ᱟᱵᱚ ᱵᱚᱭᱦᱟᱣᱟᱜ, ᱟᱵᱚ ᱥᱚᱢᱟᱡᱽ ᱨᱮ ᱡᱩᱫᱤ ᱢᱚᱡᱽ ᱛᱮᱵᱚᱱ ᱛᱟᱦᱮᱱ ᱠᱟᱱᱟ, ᱠᱟᱹᱵᱷᱤ ᱨᱟᱹᱥᱠᱟᱹ ᱛᱮᱵᱚᱱ ᱮᱱᱮᱡ ᱥᱮᱨᱮᱧ ᱠᱟᱱᱟ, ᱛᱚ ᱚᱱᱟ ᱵᱟᱠᱚ ᱧᱮᱞ ᱥᱟᱦᱟᱣᱮᱫᱼᱟ᱾ ᱟᱨ ᱩᱱᱠᱩ ᱫᱚ ᱚᱱᱠᱟ ᱞᱟᱜᱟᱣ ᱨᱮ ᱢᱮᱱᱟᱜ ᱠᱚᱣᱟ ᱡᱮ ᱱᱩᱠᱩ ᱛᱤᱥ ᱵᱚᱱ ᱛᱟᱯᱟᱢ ᱦᱚᱪᱚ ᱠᱚᱣᱟ᱾ ᱵᱚᱭᱦᱟ ᱢᱤᱥᱤ ᱠᱚ, ᱟᱹᱰᱤ ᱡᱟᱹᱥᱛᱤ ᱵᱟᱝ ᱜᱟᱞᱢᱟᱨᱟᱣ ᱠᱟᱛᱮ, ᱯᱟᱥᱮᱡ ᱪᱚ ᱤᱧᱟᱹᱜ ᱠᱟᱛᱷᱟ ᱫᱚᱯᱮ ᱵᱩᱡᱷᱟᱹᱣ ᱠᱮᱫ ᱜᱮᱭᱟ ᱡᱮ ᱯᱷᱩᱴ ᱰᱟᱞᱳ ᱟᱨ ᱨᱟᱡᱽ ᱠᱟᱨᱳ ᱠᱤ ᱱᱤᱛᱤ ᱫᱚ ᱪᱮᱫ ᱛᱟᱦᱮᱸ ᱞᱮᱱᱟ᱾ ᱛᱚ ᱱᱚᱣᱟ ᱜᱮ ᱛᱟᱦᱮᱸ ᱠᱟᱱᱟ, ᱵᱟᱨᱭᱟ ᱵᱚᱭᱦᱟ ᱛᱟᱞᱟᱨᱮ ᱛᱟᱯᱟᱢ ᱦᱚᱪᱚ ᱠᱤᱱ ᱢᱮ, ᱟᱢ ᱢᱩᱪᱟᱹᱫ ᱨᱮ ᱟᱢ ᱨᱟᱡᱽ ᱢᱮ᱾ ᱟᱨ ᱱᱚᱣᱟ ᱡᱤᱱᱤᱥ ᱱᱤᱛ ᱦᱚᱸ ᱦᱩᱭᱩᱜ ᱠᱟᱱᱟ, ᱪᱟᱦᱮ ᱥᱳᱥᱟᱞ ᱢᱤᱰᱤᱭᱟ ᱨᱮ, ᱪᱟᱦᱮ ᱚᱛ ᱨᱮᱵᱚᱱ ᱧᱮᱞᱟ᱾ ᱮᱴᱟᱜ ᱡᱟᱹᱛᱤ ᱫᱷᱚᱨᱚᱢ ᱨᱮᱱ ᱠᱩᱲᱤ ᱡᱩᱫᱤ ᱠᱚ ᱜᱚᱡ ᱛᱮᱱᱮᱡ ᱞᱮᱠᱚ ᱠᱷᱟᱡ ᱥᱮ ᱡᱟᱦᱟᱸ ᱛᱤᱨᱮ ᱨᱮᱯ ᱠᱚ ᱦᱩᱭᱩᱜ ᱠᱟᱱᱟ, ᱛᱚ ᱩᱱᱠᱩ ᱯᱷᱟᱸᱥᱤ ᱫᱷᱟᱹᱨᱤᱡ ᱨᱮᱱᱟᱜ ᱥᱟᱡᱟ ᱠᱚ ᱧᱟᱢ ᱮᱫᱟ᱾ ᱢᱮᱱᱠᱷᱟᱱ ᱟᱵᱚᱨᱮᱱ ᱪᱮᱫ ᱪᱮᱠᱟᱜ ᱠᱟᱱᱟ, ᱵᱟᱝ ᱪᱮᱠᱟᱜ ᱠᱟᱱᱟ, ᱩᱱᱠᱩ ᱛᱤᱨᱞᱟᱹ ᱦᱚᱯᱚᱱ ᱮᱨᱟᱣᱟᱜ ᱞᱟᱦᱟ ᱥᱮᱱᱟᱜ ᱞᱟᱭᱤᱯᱷ ᱪᱮᱫ ᱞᱮᱠᱟ ᱯᱟᱨᱚᱢᱚᱜ ᱠᱟᱱ ᱛᱟᱠᱚᱣᱟ, ᱡᱤᱣᱤ ᱪᱮᱫ ᱞᱮᱠᱟ ᱠᱚ ᱠᱷᱮᱢᱟᱣ ᱮᱫᱟ, ᱚᱱᱟ ᱠᱚ ᱤᱫᱤ ᱠᱟᱛᱮ ᱚᱠᱚᱭ ᱦᱚᱸ ᱵᱟᱝ ᱠᱚ ᱦᱩᱫᱤᱥ ᱮᱫᱟ᱾ ᱵᱷᱟᱨᱚᱛ ᱨᱮᱱᱟᱜ ᱞᱟᱹᱴᱩ ᱞᱟᱹᱴᱩ ᱯᱚᱫᱽ ᱨᱮᱵᱚᱱ ᱫᱩᱲᱩᱵ ᱟᱠᱟᱱ ᱡᱟᱦᱟᱸ ᱛᱤᱱᱟᱹᱜ ᱱᱟᱯᱟᱭ ᱱᱟᱯᱟᱭ ᱦᱚᱲ ᱢᱮᱱᱟᱜ ᱠᱚ ᱛᱟᱵᱚᱱᱟ, ᱩᱱᱠᱩ ᱢᱟ ᱱᱚᱣᱟ ᱠᱚ ᱤᱫᱤ ᱠᱟᱛᱮ ᱛᱤᱥ ᱦᱚᱸ ᱵᱟᱠᱚ ᱦᱩᱫᱤᱥᱟ᱾ ᱮᱥᱴᱤ ᱠᱮᱴᱟᱜᱚᱨᱤ ᱨᱮᱱᱟᱜ ᱥᱤᱴ ᱦᱟᱛᱟᱣ ᱠᱟᱛᱮ ᱡᱚᱢᱟ, ᱮᱥᱴᱤ ᱤᱫᱤ ᱠᱟᱛᱮ ᱫᱚ ᱵᱟᱭ ᱨᱚᱲᱟ᱾ ᱮᱥᱴᱤ ᱠᱮᱴᱟᱜᱚᱨᱤ ᱨᱮᱱᱟᱜ ᱥᱤᱴ ᱤᱫᱤ ᱠᱟᱛᱮ ᱜᱟᱹᱰᱤ ᱜᱷᱚᱲᱟ ᱨᱮ ᱫᱟᱬᱟᱱᱟ, ᱮᱥᱴᱤ ᱤᱫᱤ ᱠᱟᱛᱮ ᱫᱚ ᱵᱟᱭ ᱨᱚᱲᱟ᱾ ᱱᱚᱜᱼᱚ ᱱᱚᱣᱟ ᱠᱚ ᱠᱟᱛᱷᱟ ᱠᱟᱱᱟ᱾ ᱟᱯᱮ ᱪᱮᱫ ᱞᱮᱠᱟ ᱯᱮ ᱦᱩᱫᱤᱥ ᱫᱟ, ᱞᱟᱛᱟᱨ ᱨᱮ ᱠᱚᱢᱮᱱᱴ ᱵᱚᱠᱥ ᱛᱟᱵᱚᱱ ᱯᱮ᱾ ᱟᱨ ᱦᱮᱸ, ᱡᱩᱫᱤ ᱡᱟᱦᱟᱸᱭ ᱵᱷᱤᱰᱤᱭᱳ ᱵᱚᱱ ᱠᱩᱥᱤᱭᱟᱜ ᱠᱟᱱᱟ, ᱛᱚ ᱚᱱᱠᱟᱱ ᱦᱚᱲ ᱴᱷᱮᱱ ᱵᱚᱱ ᱥᱮᱭᱟᱨ ᱢᱟ, ᱡᱟᱦᱟᱸᱭ ᱱᱚᱣᱟ ᱠᱚ ᱤᱫᱤ ᱠᱟᱛᱮ ᱠᱚ ᱦᱩᱫᱤᱥ ᱢᱟ᱾ ᱛᱚᱵᱮ ᱮᱱᱠᱷᱟᱱ ᱢᱟ ᱱᱤᱭᱟᱹ ᱵᱷᱤᱰᱤᱭᱳ ᱨᱮᱫᱚ ᱱᱚᱝᱠᱟ ᱜᱮ᱾ ᱟᱨ ᱟᱵᱚ ᱪᱮᱫ ᱞᱮᱠᱟ ᱵᱚᱱ ᱦᱩᱫᱤᱥ ᱫᱟ, ᱚᱱᱟ ᱠᱚ ᱠᱚᱢᱮᱱᱴ ᱛᱟᱵᱚᱱ ᱯᱮ᱾ ᱠᱚᱢᱮᱱᱴ ᱱᱮᱜᱮᱴᱤᱵᱷ ᱦᱚᱸ ᱦᱤᱡᱩᱜᱼᱟ, ᱯᱚᱡᱮᱴᱤᱵᱷ ᱦᱚᱸ ᱦᱤᱡᱩᱜᱼᱟ᱾ ᱦᱩᱫᱤᱥ ᱟᱵᱚᱱ, ᱵᱤᱪᱟᱹᱨ ᱟᱵᱚᱱ, ᱚᱱᱟᱨᱮ ᱪᱮᱫ ᱪᱮᱠᱟ ᱞᱮᱠᱷᱟᱱ ᱦᱩᱭᱩᱜᱼᱟ᱾ ᱢᱟ ᱮᱱᱠᱷᱟᱱ ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾